ᱱᱚᱣᱟ ᱢᱚᱱ ᱠᱟᱱ ᱛᱟᱢᱟ? ᱨᱚᱲ ᱢᱮᱥᱮ ᱟᱢ ᱛᱷᱚᱲᱟ ᱞᱟᱹᱭ ᱢᱮ ᱢᱟ, ᱞᱟᱸᱫᱟ ᱦᱩᱭᱩᱜ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱞᱟᱠᱷᱟᱱ ᱥᱚᱨᱮᱱ ᱞᱟᱦᱟ ᱪᱮᱫ ᱞᱮᱠᱟᱱᱟᱜ ᱵᱷᱤᱰᱤᱭᱳ ᱩᱰᱩᱠᱮᱫ ᱛᱟᱦᱮᱱᱟ ᱟᱨ ᱞᱟᱦᱟ ᱠᱮᱢᱮᱨᱟ ᱠᱣᱟᱞᱤᱴᱤ ᱭᱟ ᱛᱚ ᱟᱫᱟᱨ ᱠᱟᱞᱟᱨ ᱜᱨᱮᱰᱤᱝ ᱣᱟᱜᱮᱨᱟ ᱪᱮᱫ ᱞᱮᱠᱟ ᱛᱟᱦᱮᱱ ᱠᱟᱱ ᱛᱟᱦᱮᱱᱟ ᱩᱱᱤ ᱵᱷᱤᱰᱤᱭᱳ ᱨᱮ, ᱟᱨ ᱱᱤᱛᱚᱜ ᱵᱚᱱ ᱧᱮᱞᱟ ᱠᱤ ᱱᱮᱛᱟᱨ ᱡᱟᱦᱟᱸ ᱠᱟᱨᱮᱱᱴ ᱨᱮ ᱱᱩᱭᱟᱜ ᱵᱷᱤᱰᱤᱭᱳ ᱩᱰᱩᱠᱚᱜ ᱠᱟᱱᱟ, ᱱᱚᱣᱟ ᱨᱮ ᱪᱮᱫ ᱞᱮᱠᱟ ᱢᱚᱛᱞᱚᱵ ᱠᱣᱟᱞᱤᱴᱤ ᱢᱮᱱᱟᱜᱼᱟ᱾ ᱛᱚ ᱟᱯᱮ ᱡᱚᱛᱚ ᱦᱚᱲ ᱯᱮ ᱵᱟᱲᱟᱭ ᱜᱮᱭᱟ ᱠᱤ ᱤᱢᱯᱨᱩᱵᱷᱢᱮᱱᱴ ᱫᱚ ᱢᱤᱫᱴᱮᱡ ᱡᱟᱹᱨᱩᱨᱤ ᱪᱤᱡᱽ ᱠᱟᱱᱟ, ᱦᱟᱨ ᱮᱠ ᱯᱷᱤᱞᱰ ᱨᱮ ᱤᱢᱯᱨᱩᱵᱷᱢᱮᱱᱴ ᱫᱚ ᱡᱟᱹᱨᱩᱨᱤ ᱜᱮᱭᱟ, ᱛᱷᱚᱲᱟ ᱵᱚᱦᱩᱛ ᱥᱩᱫᱷᱟᱨ ᱡᱟᱹᱨᱩᱨᱤ ᱜᱮᱭᱟ᱾ ᱛᱚ ᱚᱱᱠᱟ ᱜᱮ ᱥᱟᱱᱛᱷᱟᱞᱤ ᱤᱱᱰᱟᱥᱴᱨᱤ ᱦᱚᱸ ᱵᱚᱦᱩᱛ ᱡᱚᱞᱫᱤ ᱰᱮᱵᱷᱞᱚᱯ ᱮᱱ ᱛᱟᱵᱚᱱᱟ ᱟᱨ ᱵᱚᱦᱩᱛ ᱡᱚᱞᱫᱤ ᱞᱟᱦᱟ ᱥᱮᱫ ᱪᱟᱞᱟᱜ ᱠᱟᱱ ᱛᱟᱵᱚᱱᱟ᱾ ᱪᱮᱫᱟᱜ ᱥᱮ ᱞᱟᱦᱟ ᱡᱟᱦᱟᱸ ᱵᱷᱤᱰᱤᱭᱳ ᱠᱚ ᱵᱮᱱᱟᱣᱮᱫ ᱛᱟᱦᱮᱱᱟ ᱢᱤᱫᱴᱮᱱ ᱱᱚᱨᱢᱟᱞ ᱠᱮᱢᱮᱨᱟ ᱛᱮ, ᱟᱨ ᱱᱤᱛᱚᱜ ᱫᱚ DSLR ᱛᱮ ᱵᱮᱱᱟᱜ ᱠᱟᱱᱟ᱾ ᱡᱮᱭᱥᱮ ᱠᱤ ᱱᱚᱣᱟ ᱵᱷᱤᱰᱤᱭᱳ ᱞᱟᱦᱟ ᱨᱮᱱᱟᱜ ᱧᱮᱞ ᱛᱟᱵᱚᱱ ᱯᱮ᱾ ᱛᱚ 4-5 ᱥᱟᱞ ᱞᱟᱦᱟᱨᱮ ᱱᱚᱣᱟ ᱵᱷᱤᱰᱤᱭᱳ ᱫᱚᱠᱚ ᱟᱯᱞᱳᱰ ᱠᱟᱜᱼᱟ ᱤᱭᱩᱴᱩᱵᱽ ᱨᱮ, ᱟᱨ ᱱᱤᱛᱚᱜ ᱠᱟᱨᱮᱱᱴ ᱨᱮ ᱟᱜᱟᱨ 1-2 ᱥᱟᱞ ᱨᱮᱭᱟᱜ ᱵᱷᱤᱰᱤᱭᱳ ᱵᱚᱱ ᱧᱮᱞ ᱠᱷᱟᱱ, ᱚᱱᱟ ᱦᱚᱸ ᱴᱨᱮᱰᱤᱥᱚᱱᱟᱞ ᱥᱚᱝ ᱨᱮ, ᱴᱨᱮᱰᱤᱥᱚᱱᱟᱞ ᱥᱚᱝ ᱠᱟᱱᱟ ᱟᱨ ᱠᱟᱯᱷᱤ ᱡᱚᱵᱚᱨᱡᱚᱥᱛ ᱵᱷᱤᱰᱤᱭᱳ ᱠᱟᱱᱟ᱾ ᱛᱚ ᱞᱟᱠᱷᱟᱱ ᱥᱚᱨᱮᱱ ᱞᱟᱦᱟ ᱱᱚᱝᱠᱟ ᱜᱟᱱᱮ ᱩᱰᱩᱠᱮᱫ ᱛᱟᱦᱮᱱᱟ, ᱱᱤᱛᱚᱜ ᱱᱚᱝᱠᱟᱱᱟᱜ ᱜᱟᱱᱮ ᱩᱰᱩᱠ ᱮᱫᱟ, ᱢᱚᱛᱞᱚᱵ ᱛᱷᱚᱲᱟ ᱵᱚᱦᱩᱛ ᱡᱟᱫᱟ ᱤᱢᱯᱨᱩᱵᱷᱢᱮᱱᱴ ᱦᱩᱭᱱᱟ᱾ ᱥᱟᱱᱛᱷᱟᱞᱤ ᱮᱞᱵᱟᱢ ᱤᱱᱰᱟᱥᱴᱨᱤ ᱨᱮᱱ ᱢᱤᱫᱴᱮᱡ ᱞᱟᱠᱷᱟᱱ ᱥᱚᱨᱮᱱ ᱫᱚ ᱚᱱᱠᱟᱱ ᱦᱤᱨᱳ ᱠᱟᱱᱟ, ᱡᱮᱞᱮᱠᱟ ᱵᱚᱞᱤᱣᱩᱰ ᱨᱮ ᱥᱟᱦᱨᱩᱠᱷ ᱠᱷᱟᱱ ᱢᱮᱱᱟᱭᱟ, ᱡᱟᱦᱟᱸ ᱫᱚ ᱠᱤᱝ ᱠᱷᱟᱱ ᱢᱮᱱᱛᱮ ᱠᱚ ᱵᱟᱲᱟᱭᱟ, ᱚᱱᱠᱟᱜᱮ ᱞᱟᱠᱷᱟᱱ ᱥᱚᱨᱮᱱ ᱦᱚᱸ ᱟᱜᱟᱨ ᱢᱮᱱ ᱠᱷᱟᱡ ᱵᱚᱱ ᱫᱚ ᱠᱤᱝ ᱥᱚᱨᱮᱱ ᱢᱮᱱᱛᱮ ᱡᱟᱹᱨᱩᱲ ᱵᱚᱱ ᱵᱟᱲᱟᱭᱟ᱾ ᱪᱮᱫᱟᱜ ᱠᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱟᱯᱮᱭᱟᱜ ᱳᱯᱤᱱᱤᱭᱚᱱ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ, ᱟᱨ ᱞᱟᱦᱟ ᱥᱮᱫ ᱪᱮᱫ ᱞᱮᱠᱟᱱᱟᱜ ᱵᱷᱤᱰᱤᱭᱳ ᱪᱟᱹᱦᱤ ᱯᱮ ᱠᱟᱱᱟ ᱚᱱᱟ ᱦᱚᱸ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾